ᱚᱠᱚᱱ ᱠᱚ ᱠᱟᱠᱚ ᱜᱚᱡ ᱟᱠᱟᱱ, ᱤᱱᱠᱩ ᱡᱚᱵᱚᱨᱫᱚᱥᱛᱤ, ᱢᱚᱛᱞᱚᱵ, ᱤᱱᱠᱩ ᱠᱚ ᱜᱚᱡ ᱠᱮᱫ ᱠᱚᱣᱟ᱾ ᱮᱱᱟᱣ ᱮᱥᱩ ᱢᱟᱨᱟᱝ ᱟᱵᱚ, ᱢᱚᱛᱞᱚᱵ, ᱦᱟᱫᱥᱟ ᱦᱩᱭᱱᱟ᱾ ᱚᱸᱰᱮ ᱛᱤᱥᱤᱝ ᱠᱷᱟᱥ ᱠᱟᱨᱱᱮᱱ ᱜᱚᱞᱤᱠᱟᱱᱰ, ᱠᱷᱟᱥ ᱢᱟ ᱜᱚᱞᱤᱠᱟᱱᱰ ᱛᱤᱥᱤᱝ, ᱢᱚᱛᱞᱚᱵ, ᱡᱷᱟᱨᱠᱷᱚᱸᱰ ᱨᱟᱡᱽ ᱟᱞᱟᱜ ᱮᱱ ᱵᱟᱫ ᱛᱤᱥᱤᱝ 23 ᱥᱟᱞ ᱵᱤᱛᱟᱹᱣᱮᱱᱟ᱾ ᱱᱮᱱ 23 ᱥᱟᱞ ᱵᱟᱫ ᱨᱮ, ᱢᱚᱛᱞᱚᱵ, ᱱᱤᱛ ᱵᱚᱱ ᱦᱮᱡ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱠᱷᱚᱨᱥᱚᱶᱟ, ᱡᱟᱦᱟᱸ ᱫᱚ 1 ᱛᱟᱹᱨᱤᱠᱷ ᱨᱮ ᱢᱮᱱᱟᱜ ᱟᱠᱟᱫ ᱜᱚᱞᱤᱠᱟᱱᱰ, ᱚᱱᱟ ᱥᱚᱦᱤᱫ ᱫᱤᱵᱚᱥ ᱨᱮ ᱵᱚᱱ ᱦᱮᱡ ᱟᱠᱟᱱᱟ᱾ ᱟᱨ ᱱᱚᱣᱟ ᱫᱚ ᱜᱟᱹᱰᱤ ᱠᱚ ᱥᱮᱱᱚᱜ ᱠᱟᱱᱟ, ᱱᱚᱜᱼᱚᱭ ᱵᱚᱱ ᱧᱮᱞᱮᱫᱼᱟ ᱱᱩᱠᱩ ᱵᱮᱱᱟᱣ ᱥᱟᱡᱟᱣ ᱠᱟᱫᱟ ᱠᱚ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱱᱚᱰᱮ ᱪᱚᱠ ᱢᱮᱱᱟᱜ ᱟᱠᱟᱫᱟ, ᱚᱱᱟ ᱪᱚᱠ ᱨᱮᱜᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱦᱟᱱᱮ ᱦᱟᱸᱰᱮ ᱚᱸᱰᱮ ᱥᱚᱦᱤᱫ ᱡᱟᱦᱟᱸ ᱫᱷᱤᱨᱤ ᱢᱮᱱᱟᱜ ᱟᱠᱟᱫᱟ ᱢᱟᱲᱟᱝ ᱥᱮᱫ᱾ ᱪᱚᱞᱚ ᱟᱨ ᱢᱟᱲᱟᱝ ᱥᱮᱫ ᱵᱚᱱ ᱧᱮᱞᱟᱵᱚᱱ ᱚᱠᱟ ᱞᱮᱠᱟ ᱢᱮᱱᱟᱜ ᱟᱠᱟᱫᱟ᱾ ᱥᱟᱱᱟᱢ ᱜᱮ ᱥᱟᱹᱜᱩᱱ ᱡᱚᱦᱟᱨ ᱟᱵᱚ ᱠᱚ ᱩᱯᱨᱩᱢ ᱪᱮᱱᱮᱞ ᱨᱮ᱾ ᱟᱨ ᱱᱤᱛ ᱵᱚᱱ ᱥᱮᱴᱮᱨ ᱠᱟᱱᱟ, ᱱᱚᱣᱟ ᱫᱚ ᱦᱩᱭᱩᱜ ᱠᱟᱱᱟ ᱥᱟᱨᱟᱭᱠᱮᱞᱟ ᱠᱷᱚᱨᱥᱚᱶᱟ᱾ ᱮᱱᱠᱷᱟᱱ ᱫᱮᱞᱟ ᱵᱚᱱ, ᱛᱮᱦᱮᱧ ᱱᱚᱰᱮ ᱟᱹᱰᱤ ᱱᱚᱰᱮ ᱧᱮᱞᱚᱜ ᱠᱟᱱᱟ, ᱱᱚᱜᱼᱚᱭ ᱵᱚᱱ ᱧᱮᱞᱮᱫᱼᱟ ᱵᱚᱱ ᱱᱚᱰᱮ ᱚᱞ ᱟᱠᱟᱫᱼᱟ ᱠᱚ ᱥᱟᱨᱟᱭᱠᱮᱞᱟ ᱜᱚᱞᱤᱠᱟᱱᱰ, ᱱᱚᱰᱮ ᱡᱟᱦᱟᱸ ᱞᱮᱠᱟ ᱚᱞ ᱢᱮᱱᱟᱜ ᱟᱠᱟᱫᱟ᱾ ᱮᱱᱠᱷᱟᱱ ᱫᱮᱞᱟ ᱵᱚᱱ ᱚᱱᱟ ᱵᱟᱨᱮ ᱛᱮᱵᱚᱱ ᱵᱟᱲᱟᱭᱟᱵᱚᱱ᱾ ᱱᱚᱰᱮ ᱢᱤᱫ ᱜᱚᱢᱠᱮ ᱢᱮᱱᱟᱭᱟ ᱟᱵᱚ ᱠᱚ ᱥᱟᱶ ᱨᱮ᱾ ᱮᱱᱠᱷᱟᱱ 1 ᱡᱟᱱᱩᱣᱟᱨᱤ ᱟᱨ 2 ᱡᱟᱱᱩᱣᱟᱨᱤ ᱪᱮᱫ ᱦᱩᱭ ᱞᱮᱱᱟ ᱚᱱᱠᱟᱱᱟᱜ ᱟᱹᱫᱤᱵᱟᱹᱥᱤ ᱠᱚ ᱪᱮᱛᱟᱱ ᱨᱮ, ᱚᱱᱟ ᱵᱟᱨᱮᱛᱮ ᱱᱟᱥᱮᱱᱟᱜ ᱵᱚᱱ ᱵᱟᱲᱟᱭ ᱧᱟᱢᱟ᱾ ᱟᱨ ᱛᱮᱦᱮᱧ ᱫᱚ ᱦᱟᱸᱜ 31 ᱰᱤᱥᱮᱢᱵᱚᱨ ᱠᱟᱱᱟ, ᱮᱱᱠᱷᱟᱱ ᱚᱱᱟ ᱤᱫᱤ ᱠᱟᱛᱮ ᱛᱮᱦᱮᱧ ᱵᱚᱱ ᱦᱮᱡ ᱥᱮᱴᱮᱨ ᱠᱟᱱᱟ ᱵᱚᱱ᱾ ᱟᱨ ᱱᱚᱜᱼᱚᱭ ᱱᱤᱛᱚᱝ ᱵᱮᱱᱟᱣ ᱪᱟᱞᱟᱜ ᱠᱟᱱ ᱜᱮᱭᱟ᱾ ᱟᱨ ᱜᱟᱯᱟ 1 ᱡᱟᱱᱩᱣᱟᱨᱤ ᱟᱨ 2 ᱡᱟᱱᱩᱣᱟᱨᱤ ᱞᱟᱹᱭ ᱦᱚᱪᱚᱭᱮᱫᱼᱟ ᱠᱚ᱾ ᱮᱱᱠᱷᱟᱱ ᱱᱚᱣᱟ ᱟᱹᱫᱤᱵᱟᱹᱥᱤ ᱠᱚᱣᱟᱜ 1 ᱡᱟᱱᱩᱣᱟᱨᱤ ᱟᱨ 2 ᱡᱟᱱᱩᱣᱟᱨᱤ ᱪᱮᱫ ᱠᱟᱱᱟ? ᱱᱤᱛ ᱟᱵᱚ ᱵᱚᱱ ᱧᱮᱞᱟᱵᱚᱱ ᱡᱮᱱᱳᱥᱟᱭᱤᱰ ᱤᱫᱤ ᱠᱟᱛᱮ ᱡᱮ ᱟᱭᱢᱟ ᱜᱮ 1 ᱡᱟᱱᱩᱣᱟᱨᱤ ᱥᱮ 2 ᱡᱟᱱᱩᱣᱟᱨᱤ ᱟᱭᱢᱟ ᱜᱮ ᱱᱚᱝᱠᱟ ᱟᱹᱫᱤᱵᱟᱹᱥᱤ ᱠᱚᱦᱚᱸ ᱯᱤᱠᱱᱤᱠ ᱠᱚ ᱢᱟᱱᱟᱣᱫᱟ᱾ ᱢᱮᱱᱠᱷᱟᱱ ᱱᱚᱣᱟ ᱱᱤᱛ ᱱᱚᱣᱟ ᱨᱮ ᱢᱟᱱᱟᱣ ᱫᱚᱨᱠᱟᱨ ᱠᱟᱱᱟ ᱥᱮ ᱵᱟᱝ, ᱥᱮ ᱱᱚᱣᱟ ᱪᱮᱫ ᱦᱩᱭ ᱞᱮᱱᱟ ᱚᱱᱠᱟᱱᱟᱜ ᱥᱟᱨᱟᱭᱠᱮᱞᱟ ᱠᱷᱚᱨᱥᱚᱶᱟ ᱜᱩᱞᱤᱠᱟᱱᱰ ᱨᱮ? ᱮᱱᱠᱷᱟᱱ ᱚᱱᱟ ᱵᱟᱨᱮ ᱛᱮᱵᱚᱱ ᱵᱟᱲᱟᱭᱟᱵᱚᱱ, ᱵᱚᱱ ᱠᱩᱞᱤ ᱠᱤᱱᱟ ᱵᱚᱱ, ᱟᱹᱠᱤᱱᱟᱜ ᱩᱯᱨᱩᱢ ᱥᱟᱶᱛᱮ ᱠᱤᱱ ᱞᱟᱹᱭᱟᱠᱤᱱ, ᱟᱨ ᱱᱟᱥᱮᱱᱟᱜ ᱵᱚᱱ ᱵᱟᱲᱟᱭ ᱧᱟᱢᱟ ᱡᱮ ᱥᱟᱨᱟᱭᱠᱮᱞᱟ ᱠᱷᱚᱨᱥᱚᱶᱟ ᱨᱮ ᱚᱱᱠᱟ ᱪᱮᱫ ᱦᱩᱭ ᱞᱮᱱᱟ ᱚᱱᱠᱟᱱᱟᱜ᱾ ᱟᱹᱞᱤᱧ ᱥᱚᱢᱟᱡᱽ ᱥᱮᱵᱟ, ᱥᱟᱢᱟᱡᱤᱠ ᱥᱚᱝᱜᱚᱴᱷᱚᱱ ᱵᱤᱨᱟᱹ ᱡᱷᱟᱨᱠᱷᱚᱸᱰ ᱡᱚᱱ ᱚᱫᱷᱤᱠᱟᱨ ᱢᱚᱧᱪ ᱨᱮ ᱠᱮᱱᱫᱨᱤᱭᱚ ᱚᱫᱷᱭᱚᱠᱥ ᱦᱚᱸ ᱢᱮᱱᱟᱜ ᱞᱤᱧᱟ᱾ ᱟᱨ ᱟᱹᱞᱤᱧ ᱯᱷᱤᱞᱦᱟᱞ ᱡᱚ ᱟᱢ ᱟᱫᱢᱤ ᱯᱟᱨᱴᱤ ᱨᱮ ᱠᱷᱟᱨᱥᱚᱶᱟ ᱵᱤᱫᱷᱟᱱ ᱥᱚᱵᱷᱟ ᱛᱮᱞᱤᱧ ᱱᱮᱛᱨᱤᱛᱵᱚᱭᱮᱫ ᱛᱟᱦᱮᱱᱟ᱾ ᱚᱸᱰᱮ ᱛᱤᱥᱤᱝ ᱟᱵᱚ ᱱᱮᱱᱛᱟ ᱠᱷᱟᱨᱥᱚᱶᱟ ᱫᱤᱥᱚᱢ ᱯᱮ ᱛᱮ ᱟᱹᱞᱤᱧ ᱡᱟᱱᱠᱟᱨᱤ ᱞᱤᱧ ᱮᱢᱮᱫ ᱛᱟᱦᱮᱱᱟ ᱡᱮ ᱱᱮᱱ ᱠᱷᱟᱨᱥᱚᱶᱟ ᱜᱚᱞᱤᱠᱟᱱᱰ ᱡᱚ ᱦᱮ 1948 ᱨᱮ ᱱᱮᱱᱟ ᱦᱚᱵᱟ ᱞᱮᱱᱟ᱾ ᱚᱸᱰᱮ ᱛᱤᱥᱤᱝ 76 ᱥᱟᱞ ᱦᱚᱵᱟᱭᱮᱱᱟ᱾ ᱱᱮᱱ 76 ᱥᱟᱞ ᱵᱟᱫ ᱨᱮᱦᱚᱸ ᱛᱤᱥᱤᱝ ᱥᱚᱨᱠᱟᱨᱟᱜ ᱟᱸᱠᱲᱟ ᱨᱮ ᱥᱤᱨᱤᱯ 14 ᱟᱱᱫᱳᱞᱚᱱᱠᱟᱨᱤ ᱠᱚᱣᱟᱜ, ᱢᱚᱛᱞᱚᱵ, ᱟᱭᱟᱜ ᱥᱩᱪᱤ ᱨᱮ ᱢᱮᱱᱟᱜᱼᱟ, 14 ᱡᱚᱱ ᱜᱮᱠᱚ ᱥᱟᱹᱦᱤᱫ ᱮᱱᱟ ᱢᱮᱱᱛᱮ ᱟᱭᱟᱜ ᱥᱩᱪᱤ ᱨᱮ ᱢᱮᱱᱟᱜᱼᱟ᱾ ᱞᱮᱠᱤᱱ ᱱᱮᱱ ᱜᱚᱞᱤᱠᱟᱱᱰ ᱨᱮ ᱟᱱᱩᱢᱟᱱᱤᱛ ᱥᱟᱵᱮᱱ ᱠᱚ ᱞᱟᱹᱭᱟ ᱥᱮ ᱢᱚᱛᱞᱚᱵ ᱞᱟᱜᱽᱵᱷᱟᱜᱽ 50,000 ᱛᱮᱨᱚ ᱡᱟᱫᱟ ᱥᱚᱝᱠᱷᱭᱟ ᱨᱮ ᱱᱮᱱᱛᱟ ᱨᱮ ᱜᱳᱞᱤᱠᱟᱱᱰ ᱨᱮᱠᱚ ᱥᱟᱹᱦᱤᱫ ᱮᱱᱟ᱾ ᱚᱸᱰᱚ ᱱᱮᱱᱛᱟ ᱠᱷᱟᱨᱥᱚᱣᱟ ᱥᱟᱹᱦᱤᱫ ᱥᱛᱷᱚᱞ ᱨᱮ ᱢᱮᱱᱰᱚ ᱠᱩᱣᱟᱹ ᱴᱟᱭᱤᱠ ᱮᱱᱟ, ᱮᱱ ᱠᱩᱣᱟᱹ ᱨᱮᱜᱮ ᱛᱤᱥᱤᱝ ᱥᱚᱢᱟᱫᱷᱤ ᱵᱟᱹᱭ ᱠᱟᱱᱟ, ᱮᱱ ᱠᱩᱣᱟᱹ ᱨᱮᱠᱚ ᱥᱟᱵᱮᱱ ᱠᱚ ᱠᱟᱸᱡᱩ ᱠᱮᱫ ᱠᱚᱣᱟ᱾ ᱮᱱ ᱥᱟᱞ ᱚᱸᱰᱚ ᱮᱥ ᱯᱩᱨᱟᱹ ᱵᱩᱨᱩ ᱠᱚᱛᱮ ᱜᱟᱲᱟ ᱠᱚᱨᱮ ᱠᱚ ᱮᱲᱟᱜ ᱠᱮᱫ ᱠᱚᱣᱟ ᱞᱟᱥ ᱠᱚ᱾ ᱮᱱ ᱞᱮᱠᱟ ᱥᱟᱵᱮᱱ ᱢᱩᱱᱩ ᱦᱚᱸ ᱠᱚ ᱚᱠᱚᱱ ᱟᱱᱫᱳᱞᱚᱱᱠᱟᱨᱤ ᱨᱮᱠᱚ ᱥᱟᱢᱤᱞ ᱞᱮᱱᱟ, ᱮᱱᱠᱚ ᱠᱟᱡᱤ᱾ ᱞᱮᱠᱤᱱ ᱛᱤᱥᱤᱝ ᱥᱚᱨᱠᱟᱨ ᱟᱠᱲᱟ ᱨᱮ ᱢᱟᱛᱨᱚ 14 ᱡᱚᱱ ᱠᱚ ᱥᱟᱹᱦᱤᱫ ᱠᱟᱱᱟ, ᱮᱱᱟ ᱟᱭᱟᱜ ᱟᱠᱲᱟ ᱨᱮ ᱢᱮᱱᱟᱜᱼᱟ᱾ ᱮᱱᱟ ᱮᱥᱩ ᱫᱩᱠᱩ ᱨᱮᱭᱟᱜ ᱠᱟᱡᱤ᱾ ᱪᱤᱠᱟᱹᱛᱮ ᱱᱮᱱᱟ ᱜᱚᱞᱤᱠᱟᱱᱰ ᱡᱚ ᱦᱮ ᱡᱟᱞᱤᱭᱟᱱᱣᱟᱞᱟ ᱵᱟᱜᱽ ᱛᱚᱨᱚ ᱢᱟᱨᱟᱝ ᱜᱚᱞᱤᱠᱟᱱᱰ ᱛᱟᱦᱮᱸ ᱠᱟᱱᱟ᱾ ᱚᱨ ᱮᱱᱟ ᱢᱮᱱᱛᱮ ᱱᱮᱱᱟ ᱟᱵᱚ ᱵᱷᱟᱨᱚᱛ ᱫᱤᱥᱚᱢ ᱞᱟᱹᱜᱤᱫ ᱚᱸᱰᱚ ᱟᱹᱫᱤᱵᱟᱹᱥᱤ ᱥᱚᱢᱟᱡᱽ ᱠᱚ ᱞᱟᱹᱜᱤᱫ ᱮᱥᱩ ᱫᱩᱠᱩ ᱨᱮᱭᱟᱜ ᱠᱟᱡᱤ᱾ ᱚᱸᱰᱚ ᱛᱤᱥᱤᱝ ᱛᱟᱠ ᱱᱮᱱᱟ ᱜᱚᱞᱤᱠᱟᱱᱰ ᱨᱮᱭᱟᱜ ᱟᱵᱚ ᱵᱷᱟᱨᱚᱛ ᱨᱮᱭᱟᱜ ᱢᱚᱛᱞᱚᱵ ᱤᱛᱤᱦᱟᱥ ᱨᱮ ᱵᱟᱹᱱᱩᱜ ᱮᱱᱟ᱾ ᱚᱸᱰᱚ ᱛᱤᱥᱤᱝ ᱱᱮᱱᱛᱟ ᱨᱮ ᱱᱤᱢᱤᱱ ᱢᱟᱨᱟᱝ ᱜᱚᱞᱤᱠᱟᱱᱰ ᱨᱮ ᱛᱤᱥᱤᱝ ᱛᱟᱠ ᱤᱛᱤᱦᱟᱥ ᱢᱮᱱᱟᱜᱼᱟ ᱪᱮ ᱢᱚᱛᱞᱚᱵ 76 ᱥᱟᱞ ᱦᱩᱵᱟᱭᱤᱱ ᱵᱟᱫ ᱨᱮ 1 ᱥᱟᱞ ᱠᱟᱵᱷᱤ ᱵᱷᱤ ᱢᱚᱛᱞᱚᱵ ᱱᱮᱱᱛᱟ ᱨᱮ ᱫᱮᱥ ᱨᱮᱱ ᱯᱨᱚᱫᱷᱟᱱ ᱢᱚᱱᱛᱨᱤ ᱱᱟ ᱛᱟᱠ ᱠᱟᱭ ᱦᱤᱡᱩᱜ ᱠᱟᱱᱟ᱾ ᱮᱱᱟ ᱮᱥᱩ ᱫᱩᱠᱩ ᱨᱮᱭᱟᱜ ᱠᱟᱡᱤ᱾ ᱚᱸᱰᱚ ᱛᱤᱥᱤᱝ ᱱᱮᱱ ᱞᱮᱠᱟ ᱜᱮ ᱟᱵᱚᱣᱟᱜ ᱰᱩᱵᱨᱤ ᱠᱚ ᱢᱮᱱᱮᱭᱟ, ᱡᱚ ᱡᱟᱡᱽᱯᱩᱨ, ᱚᱱᱟ 2 ᱛᱟᱹᱨᱤᱠᱷ ᱨᱮ ᱜᱚᱞᱤᱠᱟᱱᱰ ᱦᱚᱵᱟ ᱞᱮᱱᱟ᱾ ᱮᱸᱰᱮ ᱴᱟᱴᱟ ᱠᱳᱢᱯᱟᱱᱤ ᱮᱱᱛᱟ ᱨᱮ ᱵᱟᱥᱟᱣ ᱟᱠᱟᱱᱟ᱾ ᱚᱸᱰᱚ ᱴᱟᱴᱟ ᱠᱳᱢᱯᱟᱱᱤ ᱡᱚ ᱦᱮ ᱢᱚᱛᱞᱚᱵ ᱮᱱᱛᱟ ᱨᱮ ᱮᱥᱩ ᱯᱩᱨᱮ ᱢᱚᱛᱞᱚᱵ 14 ᱴᱩ ᱦᱟᱛᱩ ᱢᱤᱥᱮ ᱛᱮ ᱩᱡᱟᱹᱲᱟᱣ ᱠᱟᱱᱟ᱾ ᱚᱸᱰᱚ ᱮᱱᱛᱟ ᱨᱮ ᱟᱵᱚ ᱟᱹᱫᱤᱵᱟᱹᱥᱤ ᱠᱚ ᱟᱱᱫᱳᱞᱚᱱ ᱛᱟᱦᱮᱸ ᱠᱟᱱᱟ᱾ ᱚᱸᱰᱚ ᱮᱱᱛᱟ ᱟᱹᱫᱤᱵᱟᱹᱥᱤ ᱟᱱᱫᱳᱞᱚᱱ ᱛᱟᱱ ᱨᱮ ᱮᱱᱛᱟ ᱩᱲᱤᱥᱥᱟ ᱥᱚᱨᱠᱟᱨ ᱮᱱᱛᱟ ᱨᱮ ᱟᱵᱚ ᱟᱹᱫᱤᱵᱟᱹᱥᱤ ᱠᱩᱭᱚᱱ ᱠᱚ ᱵᱮᱦᱟᱨᱟᱢᱤ ᱛᱮ ᱢᱚᱛᱞᱚᱵ ᱮᱥᱩ ᱫᱩᱠᱩ ᱠᱮ ᱥᱟᱛ ᱮᱱᱛᱟ ᱜᱚᱞᱤ ᱜᱚᱡ ᱠᱮᱫ ᱠᱚᱣᱟ᱾ ᱚᱸᱰᱚ ᱮᱱᱛᱟ ᱨᱮ ᱚᱠᱚᱱ ᱠᱚ ᱠᱟᱠᱚ ᱜᱚᱡ ᱟᱠᱟᱱ ᱩᱱᱠᱩ ᱡᱚᱵᱚᱨᱫᱚᱥᱛᱤ ᱢᱚᱛᱞᱚᱵ ᱩᱱᱠᱩ ᱠᱚ ᱜᱚᱡ ᱠᱮᱫ ᱠᱚᱣᱟ᱾ ᱮᱱᱟ ᱮᱥᱩ ᱢᱟᱨᱟᱝ ᱟᱵᱚ ᱢᱚᱛᱞᱚᱵ ᱦᱟᱫᱥᱟ ᱦᱩᱣᱟᱭᱮᱱᱟ᱾ ᱚᱸᱰᱚ ᱛᱤᱥᱤᱝ ᱠᱷᱟᱥ ᱠᱟᱨ ᱱᱮᱱ ᱜᱚᱞᱤᱠᱟᱱᱰ, ᱠᱷᱟᱨᱥᱚᱣᱟ ᱜᱚᱞᱤᱠᱟᱱᱰ ᱛᱤᱥᱤᱝ ᱢᱚᱛᱞᱚᱵ ᱡᱷᱟᱨᱠᱷᱚᱸᱰ ᱨᱟᱡᱽ ᱟᱞᱟᱜᱽ ᱮᱱ ᱵᱟᱫ ᱛᱤᱥᱤᱝ 23 ᱥᱟᱞ ᱵᱤᱛᱟᱹᱣᱮᱱᱟ᱾ ᱱᱮᱱ 23 ᱥᱟᱞ ᱵᱟᱫ ᱨᱮ ᱢᱚᱛᱞᱚᱵ ᱟᱵᱚ ᱨᱟᱡᱽᱱᱤᱛ ᱫᱚᱞ ᱨᱮᱱ ᱱᱮᱛᱟ ᱠᱚ ᱟᱵᱚ ᱛᱤᱥᱤᱝ ᱩᱱᱠᱩ ᱱᱮᱱ ᱡᱷᱟᱨᱠᱷᱚᱸᱰ ᱫᱤᱥᱚᱢ ᱵᱚᱱ ᱥᱚᱯᱟᱣ ᱠᱮᱫ ᱠᱚᱣᱟ᱾ ᱚᱸᱰᱚ ᱡᱷᱟᱨᱠᱷᱚᱸᱰ ᱫᱤᱥᱚᱢ ᱞᱟᱹᱜᱤᱫ ᱪᱤᱢᱤᱱ ᱟᱵᱚ ᱞᱟᱲᱟᱭ ᱠᱟᱱᱟ᱾ ᱮᱱ ᱱᱮᱛᱟ ᱠᱚ ᱛᱤᱥᱤᱝ ᱠᱟᱠᱚ ᱥᱟᱵᱤᱛ ᱫᱟᱲᱮᱭᱟᱜᱼᱟ ᱪᱮ ᱢᱚᱛᱞᱚᱵ ᱱᱮᱱᱟ ᱠᱷᱟᱨᱥᱚᱣᱟ ᱜᱚᱞᱤᱠᱟᱱᱰ ᱪᱤᱢᱤᱱ ᱢᱟᱨᱟᱝ ᱜᱚᱞᱤᱠᱟᱱᱰ ᱠᱟᱱᱟ᱾ ᱟᱜᱟᱨ ᱮᱱ ᱜᱚᱞᱤᱠᱟᱱᱰ ᱨᱮ ᱪᱤᱱᱦᱤᱛ ᱦᱚᱵᱟᱭᱮᱱᱟ ᱚᱱᱟᱝ ᱪᱮ ᱢᱚᱛᱞᱚᱵ ᱪᱤᱢᱤᱱ ᱦᱚᱸ ᱠᱚ ᱥᱟᱹᱦᱤᱫ ᱮᱱᱟ, ᱮᱸᱰᱮ 50% ᱨᱮ ᱚᱱᱟ ᱪᱤᱱᱦᱤᱛ ᱦᱚᱵᱟᱭᱮᱱᱟ ᱫᱚ ᱟᱵᱚ ᱛᱮᱦᱮᱧ ᱵᱚᱱ ᱦᱮᱡ ᱥᱮᱴᱮᱨ ᱠᱟᱱᱟ, ᱱᱚᱣᱟ ᱫᱚ ᱦᱩᱭᱩᱜ ᱠᱟᱱᱟ ᱠᱷᱚᱨᱥᱚᱣᱟ, ᱡᱟᱦᱟᱸ ᱦᱩᱭᱩᱜ ᱠᱟᱱᱟ ᱥᱟᱨᱟᱭᱠᱮᱞᱟ ᱠᱷᱚᱨᱥᱚᱣᱟ ᱡᱤᱞᱟᱹ ᱨᱮ᱾ ᱟᱨ ᱛᱮᱦᱮᱧ ᱵᱚᱱ ᱦᱮᱡ ᱥᱮᱴᱮᱨ ᱠᱟᱱᱟ᱾ ᱟᱨ ᱱᱚᱣᱟ ᱡᱟᱦᱟᱸ ᱢᱮᱱᱟᱜ ᱟᱠᱟᱫᱟ, ᱚᱱᱟ ᱫᱚ 1 ᱛᱟᱹᱨᱤᱠᱷ ᱨᱮ ᱢᱮᱱᱟᱜ ᱟᱠᱟᱫᱟ, 1 ᱡᱟᱱᱩᱣᱟᱨᱤ, ᱡᱟᱦᱟᱸ 1 ᱡᱟᱱᱩᱣᱟᱨᱤ ᱜᱩᱞᱤᱠᱟᱱᱰ, ᱡᱟᱦᱟᱸ ᱞᱮᱠᱟ ᱱᱚᱰᱮ ᱵᱚᱱ ᱧᱮᱞᱮᱜᱼᱟ, ᱯᱟᱛᱷᱟᱨ ᱜᱟᱹᱲᱤ ᱱᱚᱰᱮ ᱢᱮᱱᱟᱜ ᱟᱠᱟᱫᱟ, ᱵᱤᱨ ᱥᱚᱦᱤᱫ ᱠᱮᱥᱨᱮ ᱢᱩᱱᱰᱟ ᱪᱚᱠ, ᱱᱚᱣᱟ ᱠᱷᱚᱨᱥᱚᱣᱟ ᱨᱮ ᱱᱚᱣᱟ ᱢᱮᱱᱟᱜ ᱟᱠᱟᱫᱟ᱾ ᱱᱚᱣᱟ ᱠᱷᱚᱨᱥᱚᱣᱟ ᱨᱮᱜᱮ 1 ᱡᱟᱱᱩᱣᱟᱨᱤ ᱜᱩᱞᱤᱠᱟᱱᱰ ᱦᱩᱭ ᱠᱟᱱᱟ, 1 ᱡᱟᱱᱩᱣᱟᱨᱤ ᱟᱨ 2 ᱡᱟᱱᱩᱣᱟᱨᱤ ᱨᱮ᱾ ᱟᱨ ᱱᱚᱣᱟ ᱨᱮ ᱟᱹᱫᱤᱵᱟᱹᱥᱤ ᱠᱚ ᱟᱹᱰᱤᱜᱟᱱ ᱠᱚ ᱥᱚᱦᱤᱫ ᱠᱟᱱᱟ ᱠᱚ᱾ ᱟᱵᱚ ᱵᱚᱱ ᱢᱮᱱ ᱞᱮᱠᱷᱟᱱ ᱵᱚᱱ 50,000 ᱠᱷᱚᱱᱟᱜ ᱦᱚᱸ ᱰᱷᱮᱨ ᱱᱚᱰᱮ ᱦᱟᱢᱞᱟ ᱦᱩᱭ ᱞᱮᱱ ᱛᱟᱦᱮᱸᱫ᱾ ᱡᱮᱞᱮᱠᱟ ᱩᱲᱤᱥᱥᱟ ᱨᱮ ᱯᱩᱞᱤᱥ ᱥᱟᱭᱱᱤᱠ ᱦᱮᱡ ᱠᱟᱛᱮ ᱱᱚᱰᱮ ᱯᱷᱟᱭᱨᱤᱝ ᱠᱚ ᱪᱟᱞᱟᱣ ᱞᱮᱫᱟ᱾ ᱚᱱᱟ ᱤᱫᱤ ᱠᱟᱛᱮ ᱟᱹᱰᱤᱜᱟᱱ ᱱᱚᱰᱮ ᱥᱚᱦᱤᱫ ᱠᱟᱱᱟ ᱠᱚ ᱟᱵᱚᱨᱮᱱ ᱟᱹᱫᱤᱵᱟᱹᱥᱤ ᱠᱚ᱾ ᱩᱱᱠᱩ ᱟᱹᱫᱤᱵᱟᱹᱥᱤ ᱠᱚ ᱱᱤᱛ ᱚᱸᱰᱮ ᱢᱤᱫᱴᱤᱡ ᱠᱩᱧ ᱛᱟᱦᱮᱸ ᱠᱟᱱᱟ, ᱚᱱᱟ ᱠᱩᱧ ᱨᱮ ᱟᱹᱰᱤᱜᱟᱱ ᱠᱚ ᱥᱟᱢᱵᱟᱣ ᱞᱮᱫ ᱠᱚᱣᱟ᱾ ᱚᱱᱟ ᱠᱩᱧ ᱨᱮ ᱥᱟᱢᱵᱟᱣ ᱯᱮᱨᱮᱡ ᱠᱟᱛᱮ ᱠᱷᱟᱱ ᱟᱨᱦᱚᱸ ᱚᱱᱠᱟᱜᱮ ᱵᱤᱨ ᱵᱩᱨᱩ ᱥᱮᱫ ᱤᱫᱤ ᱠᱟᱛᱮ ᱩᱱᱠᱩ ᱠᱚ ᱚᱱᱠᱟ ᱠᱚ ᱦᱟᱸᱰᱮ ᱱᱟᱰᱮ ᱠᱚ ᱜᱤᱰᱤ ᱠᱟᱫ ᱠᱚᱣᱟ᱾ ᱟᱨ ᱵᱟᱫ ᱵᱟᱹᱠᱤ ᱠᱚᱫᱚ ᱱᱚᱝᱠᱟ ᱦᱚᱸᱠᱚ ᱨᱟᱯᱟᱜ ᱠᱮᱫ ᱠᱚᱣᱟ, ᱟᱨ ᱵᱟᱫ ᱵᱟᱹᱠᱤ ᱠᱚ ᱱᱚᱝᱠᱟ ᱦᱚᱸ ᱚᱸᱰᱮ ᱠᱚ ᱡᱤᱱᱫᱟᱹ ᱛᱮᱠᱚ ᱜᱟᱲᱟᱣ ᱠᱟᱫ ᱠᱚᱣᱟ ᱠᱚ ᱱᱚᱝᱠᱟ᱾ ᱢᱮᱱᱠᱷᱟᱱ ᱥᱚᱨᱠᱟᱨ ᱨᱮ ᱱᱤᱦᱟᱹᱛ ᱞᱮᱠᱷᱟᱛᱮ ᱵᱟᱭ ᱧᱟᱢ ᱠᱟᱫ ᱠᱚᱣᱟ ᱡᱚᱛᱚ ᱟᱹᱫᱤᱵᱟᱹᱥᱤ ᱠᱚ᱾ ᱢᱮᱱᱠᱷᱟᱱ ᱟᱹᱰᱤᱜᱟᱱ ᱱᱚᱝᱠᱟ ᱱᱚᱰᱮ ᱵᱤᱨ ᱥᱚᱦᱤᱫ ᱠᱟᱱᱟ ᱠᱚ ᱱᱩᱠᱩ ᱟᱹᱫᱤᱵᱟᱹᱥᱤ ᱠᱚ᱾ ᱟᱵᱚ ᱵᱚᱱ ᱧᱮᱞ ᱫᱟᱲᱮᱭᱟᱜ ᱠᱟᱱᱟ, ᱚᱱᱟ ᱪᱚᱠ ᱜᱮᱞᱤᱧ ᱦᱮᱡ ᱟᱠᱟᱱᱟ᱾ ᱱᱚᱜᱼᱚᱭ ᱛᱮᱦᱮᱧ ᱵᱚᱱ ᱧᱮᱞᱮᱫ ᱠᱟᱱᱟ, ᱱᱩᱱᱟᱹᱜ ᱠᱚ ᱥᱟᱡᱟᱣ ᱠᱟᱫᱟ, ᱵᱚᱱ ᱧᱮᱞ ᱫᱟᱲᱮᱭᱟᱜ ᱠᱟᱱᱟ ᱵᱚᱱ᱾ ᱱᱚᱰᱮ ᱟᱹᱰᱤᱜᱟᱱ ᱱᱚᱝᱠᱟ ᱱᱚᱰᱮ ᱟᱹᱫᱤᱵᱟᱹᱥᱤ ᱠᱚ ᱱᱚᱝᱠᱟ ᱥᱚᱦᱤᱫ ᱦᱩᱭ ᱠᱟᱱᱟ᱾ ᱟᱨ ᱚᱱᱟ ᱤᱫᱤ ᱠᱟᱛᱮ 1 ᱡᱟᱱᱩᱣᱟᱨᱤ ᱟᱨ 2 ᱡᱟᱱᱩᱣᱟᱨᱤ ᱱᱚᱰᱮ ᱫᱚ ᱱᱚᱣᱟ ᱡᱟᱦᱟᱸ ᱫᱚ ᱫᱩᱞ ᱥᱩᱱᱩᱢ ᱢᱮᱱᱛᱮ 1 ᱡᱟᱱᱩᱣᱟᱨᱤ 2 ᱡᱟᱱᱩᱣᱟᱨᱤ ᱠᱚ ᱦᱩᱭᱩᱜᱼᱟ᱾ ᱱᱚᱰᱮ ᱫᱚ ᱦᱚᱨ ᱥᱟᱞ ᱯᱤᱠᱱᱤᱠ ᱢᱟᱱᱟᱣ ᱫᱚ ᱟᱹᱫᱤᱵᱟᱹᱥᱤ ᱵᱟᱝ ᱠᱚ ᱦᱤᱡᱩᱜᱼᱟ᱾ ᱱᱚᱰᱮ ᱫᱩᱞ ᱥᱩᱱᱩᱢ ᱞᱟᱹᱜᱤᱫ ᱛᱮᱠᱚ ᱦᱤᱡᱩᱜᱼᱟ᱾ ᱱᱚᱣᱟ ᱥᱟᱹᱨᱟᱹᱭᱠᱮᱞᱟ ᱠᱷᱟᱨᱥᱚᱣᱟ ᱡᱤᱞᱟᱹ ᱨᱮ ᱱᱚᱣᱟ ᱠᱚᱞᱦᱟᱱ ᱨᱮ ᱦᱩᱭᱩᱜ ᱠᱟᱱᱟ᱾ ᱱᱚᱣᱟ ᱫᱚ, ᱱᱚᱣᱟ ᱨᱮᱱᱟᱜ ᱮᱰᱨᱮᱥ ᱫᱚ ᱦᱩᱭᱩᱜ ᱠᱟᱱᱟ ᱥᱟᱹᱨᱟᱹᱭᱠᱮᱞᱟ ᱠᱷᱟᱨᱥᱚᱣᱟ᱾ ᱱᱚᱣᱟ ᱫᱚ ᱠᱚᱞᱦᱟᱱ ᱨᱮ ᱯᱟᱲᱟᱜ ᱠᱟᱱᱟ, ᱡᱷᱟᱲᱠᱷᱚᱸᱰ ᱯᱚᱱᱚᱛ ᱨᱮᱱᱟᱜ᱾ ᱛᱚ ᱫᱮᱞᱟ ᱵᱚᱱ, ᱡᱩᱫᱤ ᱥᱟᱹᱨᱤᱜᱮ ᱡᱩᱫᱤ ᱟᱹᱫᱤᱵᱟᱹᱥᱤ ᱠᱟᱱᱟ ᱵᱚᱱ, ᱮᱱᱠᱷᱟᱱ ᱱᱚᱰᱮ ᱡᱟᱦᱟᱸ ᱵᱚᱱ ᱧᱮᱞᱮᱜᱼᱟ, ᱱᱚᱜᱼᱚᱭ ᱱᱚᱰᱮ ᱫᱷᱤᱨᱤ ᱢᱮᱱᱟᱜ ᱟᱠᱟᱫᱟ, ᱱᱚᱣᱟ ᱱᱚᱰᱮ ᱥᱟᱱᱟᱢ ᱠᱚᱜᱮ ᱵᱚᱱ ᱦᱮᱡ ᱥᱮᱴᱮᱨᱚᱜ ᱢᱟᱵᱚᱱ ᱟᱨ ᱱᱚᱰᱮ ᱫᱩᱞ ᱥᱩᱱᱩᱢ ᱢᱮᱱᱛᱮ ᱵᱚᱱ ᱦᱤᱡᱩᱜ ᱢᱟ᱾ ᱟᱨ ᱥᱟᱱᱟᱢ ᱠᱚᱣᱟᱜ ᱱᱚᱰᱮ ᱢᱮᱱᱟᱜ ᱟᱠᱟᱫᱟ ᱡᱟᱦᱟᱸ ᱟᱵᱚᱣᱟᱜ ᱨᱤᱛᱤ ᱨᱮᱣᱟᱡᱽ ᱨᱮᱱᱟᱜ ᱫᱷᱩᱛᱤ ᱥᱟᱹᱲᱤ ᱢᱮᱱᱟᱜᱼᱟ, ᱚᱱᱟ ᱦᱚᱨᱚᱜ ᱠᱟᱛᱮ ᱵᱚᱱ ᱦᱤᱡᱩᱜ ᱢᱟ᱾ ᱥᱟᱹᱨᱤᱜᱮ ᱱᱚᱝᱠᱟᱱᱟᱜ ᱟᱵᱚᱣᱟᱜ ᱛᱟᱞᱟᱨᱮ ᱱᱚᱝᱠᱟ ᱦᱩᱭ ᱠᱟᱱᱟ ᱡᱮ ᱟᱹᱫᱤᱵᱟᱹᱥᱤ ᱠᱚ ᱪᱮᱛᱟᱱ ᱨᱮ ᱟᱹᱰᱤᱜᱟᱱ ᱩᱲᱤᱥᱥᱟ ᱨᱮᱱ ᱱᱚᱝᱠᱟ ᱥᱚᱭᱱᱤᱠ ᱠᱚ ᱦᱮᱡ ᱞᱮᱱᱟ, ᱟᱹᱰᱤᱜᱟᱱ ᱱᱚᱝᱠᱟ ᱟᱹᱫᱤᱵᱟᱹᱥᱤ ᱠᱚ ᱥᱚᱦᱤᱫ ᱠᱟᱱᱟ ᱠᱚ᱾ ᱟᱨ ᱚᱱᱟ ᱤᱫᱤ ᱠᱟᱛᱮ ᱱᱚᱜᱼᱚᱭ ᱵᱚᱱ ᱥᱟᱡᱟᱣ ᱵᱚᱱ ᱧᱮᱞᱮᱫᱼᱟ ᱵᱚᱱ, ᱟᱨᱦᱚᱸ ᱢᱟᱲᱟᱝ ᱥᱮᱫ ᱤᱧ ᱩᱫᱩᱜ ᱟᱯᱮᱭᱟ ᱚᱠᱟ ᱞᱮᱠᱟ ᱠᱚ ᱥᱟᱡᱟᱣ ᱠᱟᱫᱟ ᱛᱮᱦᱮᱧᱟᱜ ᱢᱮᱱ ᱜᱮᱴ ᱨᱮ, ᱚᱱᱟ ᱜᱮᱵᱚᱱ ᱧᱮᱞᱟᱵᱚᱱ᱾ ᱢᱟ ᱮᱱᱠᱷᱟᱱ ᱥᱟᱱᱟᱢ ᱜᱮ ᱥᱟᱹᱜᱩᱱ ᱡᱚᱦᱟᱨ ᱤᱧ ᱯᱟᱦᱴᱟ ᱥᱮᱫ ᱠᱷᱚᱱ ᱟᱵᱚ ᱠᱚ ᱩᱯᱨᱩᱢ ᱪᱮᱱᱮᱞ ᱨᱮ ᱧᱮᱞ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱚᱱᱟ ᱜᱮᱴ ᱜᱮ ᱡᱟᱦᱟᱸ ᱜᱩᱞᱤ ᱠᱟᱱᱰ ᱦᱩᱭ ᱞᱮᱱ 1 ᱡᱟᱱᱩᱣᱟᱨᱤ, ᱚᱱᱟ ᱜᱩᱞᱤ ᱠᱟᱱᱰ ᱨᱮᱱᱟᱜ ᱜᱮᱴ ᱜᱮ ᱱᱚᱜᱼᱚᱭ ᱱᱚᱣᱟ ᱜᱮᱴ ᱨᱮᱜᱮ ᱦᱟᱸᱜ ᱱᱚᱜᱼᱚᱭ᱾ ᱟᱨ ᱱᱚᱛᱮ ᱵᱚᱱ ᱧᱮᱞᱮᱫᱼᱟ ᱱᱚᱣᱟ ᱠᱷᱚᱨᱥᱚᱶᱟ ᱪᱚᱠ ᱥᱮᱱ ᱮᱱᱟ ᱱᱚᱛᱮ᱾ ᱱᱤᱛ ᱵᱚᱱ ᱦᱮᱡ ᱥᱮᱴᱮᱨ ᱟᱠᱟᱱᱟ, ᱱᱚᱣᱟ ᱫᱚ ᱦᱩᱭᱩᱜ ᱠᱟᱱᱟ ᱠᱷᱚᱨᱥᱚᱶᱟ, ᱡᱟᱦᱟᱸ ᱫᱚ 1 ᱛᱟᱹᱨᱤᱠᱷ ᱨᱮ ᱢᱮᱱᱟᱜ ᱟᱠᱟᱫ ᱜᱩᱞᱤ ᱠᱟᱱᱰ, ᱚᱱᱟ ᱥᱚᱦᱤᱫ ᱫᱤᱵᱚᱥ ᱨᱮ ᱵᱚᱱ ᱦᱮᱡ ᱟᱠᱟᱱᱟ᱾ ᱟᱨ ᱱᱚᱣᱟ ᱫᱚ ᱜᱟᱹᱰᱤ ᱠᱚ ᱥᱮᱱᱚᱜ ᱠᱟᱱᱟ, ᱱᱚᱜᱼᱚᱭ ᱵᱚᱱ ᱧᱮᱞᱮᱫᱼᱟ ᱱᱩᱠᱩ ᱵᱮᱱᱟᱣ ᱥᱟᱡᱟᱣ ᱠᱟᱫᱟ ᱠᱚ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱱᱚᱰᱮ ᱪᱚᱠ ᱢᱮᱱᱟᱜ ᱟᱠᱟᱫᱟ, ᱚᱱᱟ ᱪᱚᱠ ᱨᱮᱜᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱦᱟᱸᱰᱮ ᱦᱟᱸᱰᱮ ᱚᱸᱰᱮ ᱥᱚᱦᱤᱫ ᱡᱟᱦᱟᱸ ᱫᱷᱤᱨᱤ ᱢᱮᱱᱟᱜ ᱟᱠᱟᱫᱟ ᱢᱟᱲᱟᱝ ᱥᱮᱫ᱾ ᱪᱚᱞᱚ ᱟᱨ ᱢᱟᱲᱟᱝ ᱥᱮᱫ ᱵᱚᱱ ᱧᱮᱞᱟᱵᱚᱱ ᱚᱠᱟ ᱞᱮᱠᱟ ᱢᱮᱱᱟᱜ ᱟᱠᱟᱫᱟ᱾